ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱰᱟᱠᱛᱚᱨ ᱫᱤᱱᱮᱥ ᱥᱚᱨᱮᱱ᱾ ᱛᱤᱦᱤᱧ ᱟᱯᱮ ᱠᱚ ᱛᱟᱞᱟᱨᱮ ᱢᱤᱫᱴᱮᱱ ᱚᱱᱚᱬᱦᱮ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱ ᱛᱟᱵᱚᱱᱟ᱾ ᱟᱨ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱪᱤᱨᱜᱟᱹᱞᱚᱜ ᱯᱮ ᱠᱷᱮᱨᱣᱟᱞ᱾ ᱫᱮᱞᱟ ᱵᱚᱱ ᱛᱚᱵᱮ ᱱᱚᱣᱟ ᱵᱷᱤᱰᱤᱭᱳ ᱵᱚᱱ ᱧᱮᱞ ᱜᱚᱫ ᱞᱮᱜᱮ᱾ ᱦᱚᱯᱚᱱ ᱫᱚ ᱥᱤᱨᱡᱚᱱ ᱨᱮᱭᱟᱜ ᱦᱮᱣ ᱦᱚᱵᱚᱨ ᱨᱮᱵᱚᱱ ᱦᱟᱨᱟ ᱵᱩᱨᱩ ᱟᱠᱟᱱᱟ, ᱡᱚᱱᱚᱢ ᱠᱷᱚᱱ ᱢᱚᱨᱚᱱ ᱦᱟᱹᱵᱤᱡ᱾ ᱥᱤᱨᱡᱚᱱ ᱛᱩᱞᱩᱡ ᱜᱟᱹᱦᱤᱨ ᱡᱚᱲᱟᱣ ᱢᱮᱱᱟᱜ ᱛᱟᱵᱚᱱᱟ ᱢᱮᱱᱛᱮ ᱟᱴᱠᱟᱨᱚᱜᱼᱟ᱾ ᱛᱚᱵᱮ ᱛᱚᱠᱚ ᱢᱮᱱᱟ, ᱥᱟᱰᱮ ᱛᱩᱢᱫᱟᱜ, ᱥᱟᱰᱮ ᱴᱟᱢᱟᱠ, ᱥᱟᱰᱮ ᱛᱤᱱᱟᱹᱜ ᱡᱚᱲᱟ ᱡᱩᱲᱤ, ᱥᱟᱰᱮ ᱛᱩᱢᱫᱟᱜ, ᱥᱟᱰᱮ ᱴᱟᱢᱟᱠ, ᱥᱟᱰᱮ ᱛᱤᱱᱟᱹᱜ ᱡᱚᱲᱟ ᱡᱩᱲᱤ, ᱮᱱᱮᱡ ᱟᱠᱚ, ᱥᱮᱨᱮᱧ ᱟᱠᱚ ᱛᱤᱱᱟᱹᱜ ᱠᱚᱲᱟ ᱠᱩᱲᱤ᱾ ᱮᱱᱮᱡ ᱵᱟᱝᱠᱷᱟᱱ ᱢᱟ ᱟᱠᱷᱲᱟ ᱜᱮ ᱵᱟᱝ, ᱮᱱᱮᱡ ᱵᱟᱝᱠᱷᱟᱱ ᱢᱟ ᱟᱠᱷᱲᱟ ᱜᱮ ᱵᱟᱝ, ᱥᱮᱨᱮᱧ ᱵᱟᱝᱠᱷᱟᱱ ᱢᱟ ᱨᱩᱢᱩᱧ ᱜᱮ ᱵᱟᱝ, ᱥᱮᱨᱮᱧ ᱵᱟᱝᱠᱷᱟᱱ ᱢᱟ ᱨᱩᱢᱩᱧ ᱜᱮ ᱵᱟᱝ, ᱥᱟᱰᱮ ᱵᱟᱝᱠᱷᱟᱱ ᱢᱟ ᱡᱚᱢᱠᱟᱣ ᱜᱮ ᱵᱟᱝ᱾ ᱪᱤᱨᱜᱟᱹᱞ ᱪᱤᱨᱜᱟᱹᱞᱚᱜ ᱯᱮ ᱠᱷᱮᱨᱣᱟᱞ ᱢᱟᱹᱫᱟᱹᱲᱤᱭᱟᱹ, ᱥᱟᱱᱛᱟᱞ ᱟᱹᱨᱤᱪᱟᱹᱞᱤ ᱟᱫᱚᱜ ᱠᱟᱱ᱾ ᱞᱩᱭ ᱵᱟᱹᱲᱤ ᱞᱩᱠᱩᱭ ᱵᱟᱹᱲᱤ ᱜᱟᱲ, ᱵᱤᱦᱟᱨ, ᱩᱲᱤᱥᱥᱟ, ᱵᱟᱝᱜᱟᱞ, ᱟᱥᱟᱢ, ᱡᱷᱟᱲᱠᱷᱚᱸᱰ᱾ ᱠᱤᱱᱛᱩ ᱟᱵᱚᱱ ᱫᱤᱥᱚᱢ ᱦᱚᱲ ᱵᱟᱵᱚᱱ ᱪᱤᱨᱩ ᱥᱟᱱᱛᱟᱞ ᱟᱹᱨᱤᱪᱟᱹᱞᱤ, ᱟᱹᱭᱫᱟᱹᱨ ᱟᱵᱚᱱ ᱟᱵᱚ ᱡᱟᱱᱟᱢ ᱨᱚᱲ᱾ ᱯᱟᱜᱟᱵᱚᱱ ᱵᱟᱹᱨᱤ ᱡᱟᱞᱟᱱ, ᱫᱩᱠ ᱟᱵᱚᱱ ᱥᱟᱶᱛᱟ ᱫᱷᱚᱨᱚᱢ, ᱪᱚᱰᱚᱨ ᱟᱵᱚᱱ ᱥᱟᱶᱛᱟ ᱵᱟᱹᱭᱨᱤ ᱢᱟᱭᱟᱢ, ᱞᱟᱦᱟᱜ ᱟᱵᱚᱱ ᱵᱟᱵᱚᱱ ᱯᱟᱹᱪᱟᱹᱜᱼᱟ ᱛᱟᱭᱚᱢ᱾ ᱥᱟᱱᱛᱟᱞ ᱥᱚᱢᱟᱡᱽ ᱨᱮ ᱤᱧ ᱫᱚ ᱚᱱᱚᱞᱤᱭᱟᱹ ᱰᱟᱠᱛᱚᱨ ᱫᱤᱱᱮᱥ ᱥᱚᱨᱮᱱ᱾ ᱢᱟ ᱛᱚᱵᱮ ᱥᱟᱱᱟᱢ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾